ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱮᱱ ᱱᱟᱣᱟ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱮᱦᱮᱧ ᱫᱚ ᱟᱞᱮ ᱫᱚ ᱵᱤᱫ ᱢᱟᱦᱟ ᱠᱟᱱ ᱛᱟᱞᱮᱭᱟ, ᱟᱹᱰᱤ ᱡᱳᱨ ᱵᱮᱥᱛᱚ, ᱦᱟᱱᱛᱮ ᱢᱟᱭᱤᱠ ᱵᱚᱠᱥ ᱦᱚᱸ ᱯᱩᱨᱟᱹ ᱟᱬᱜᱚ ᱟᱠᱟᱱᱟ, ᱩᱫᱩᱜ ᱟᱯᱮᱭᱟᱹᱧ᱾ ᱟᱨ ᱟᱞᱮ ᱫᱚ ᱚᱞᱨᱮᱰᱤ কত করে টোকা হে দাদা? 160। 160? ᱟᱹᱰᱤ ᱪᱮᱦᱨᱟᱭ ᱵᱮᱱᱟᱣ ᱦᱚᱪᱚ ᱠᱮᱫᱟ᱾ ᱚᱠᱟ ᱪᱟᱞᱟᱣ ᱞᱮᱱᱟ ᱤᱭᱟᱹ? ᱡᱟᱹᱱᱤᱡ ᱠᱷᱟᱱ ᱫᱚ᱾ ᱫᱩᱫᱩᱲᱟᱹ? ᱦᱮᱸ᱾ ᱫᱤᱭᱮ ᱯᱚᱨ ᱟᱫᱚ ᱚᱲᱟᱜ ᱨᱮᱱᱟᱜ ᱠᱟᱹᱢᱤ ᱠᱚᱫᱚ ᱡᱚᱛᱚ ᱦᱩᱭ ᱯᱩᱨᱟᱹᱣ ᱠᱟᱱᱟ ᱯᱨᱟᱭ ᱞᱮᱠᱟ ᱜᱮ᱾ ᱱᱤᱛᱚᱜ ᱫᱚ ᱟᱫᱚ ᱱᱚᱰᱮ ᱠᱤᱪᱷᱩ ᱯᱤᱸᱰᱟᱹ ᱠᱚᱠᱚ ᱡᱩᱛ ᱵᱟᱲᱟᱭ ᱫᱟᱠᱚ, ᱚᱱᱟ ᱠᱚ ᱠᱟᱹᱢᱤ ᱢᱮᱱᱟᱜᱼᱟ᱾ ᱟᱨ ᱛᱮᱦᱮᱧ ᱫᱚ ᱛᱩᱯᱩᱜ ᱦᱩᱭᱩᱜᱼᱟ, ᱛᱟᱨᱯᱚᱨ ᱟᱫᱚ ᱪᱟᱞᱟᱜ ᱦᱩᱭᱩᱜᱼᱟ ᱦᱟᱸᱜ ᱵᱟᱦᱟ ᱥᱤᱫ ᱠᱚ, ᱛᱟᱨᱯᱚᱨ ᱥᱟᱠᱟᱢ ᱦᱮᱡ ᱠᱚ, ᱯᱨᱚᱪᱩᱨ ᱠᱟᱹᱢᱤ ᱛᱮᱦᱮᱧ ᱫᱚ᱾ ᱛᱚ ᱚᱱᱟᱜᱮ, ᱴᱷᱤᱠ ᱜᱮᱭᱟ, ᱛᱟᱦᱚᱞᱮ ᱪᱚᱞᱚ ᱥᱟᱶ ᱨᱮ ᱛᱟᱦᱮᱱ ᱯᱮ, ᱧᱮᱞ ᱤᱫᱤ ᱯᱮ, ᱦᱳᱭ ᱥᱮ᱾ ᱱᱚᱜᱼᱚᱭ ᱛᱚᱨᱟ᱾ ᱦᱮᱸ, ᱱᱚᱣᱟ ᱠᱚᱞᱮ ᱟᱹᱜᱩ ᱠᱮᱫᱟ᱾ ᱟᱹᱜᱩ ᱠᱮᱫᱟᱞᱮ᱾ ᱰᱚᱠᱚᱥ᱾ ᱮ, ᱩᱠᱩᱨᱭᱟ? ᱳᱠᱮ᱾ ᱮᱭ ᱚᱱᱚᱞ᱾ ᱟᱨ ᱦᱮᱡ ᱞᱮᱱ᱾ ᱦᱤᱡᱩᱜ ᱵᱮᱱ, ᱦᱤᱡᱩᱜ ᱵᱮᱱ᱾ ᱚᱠᱟᱭᱮᱱᱟ ᱪᱚᱱᱫᱚᱱ? ᱩᱱᱠᱤᱱ ᱟᱞᱮ ᱨᱮ ᱩᱯᱟᱹᱥ ᱠᱚᱲᱟ᱾ ᱵᱮᱥ ᱠᱟᱹᱴᱤᱡ ᱠᱚᱭᱚᱜ ᱵᱤᱱ, ᱱᱤᱛᱚᱜ ᱱᱩᱠᱤᱱ ᱯᱚᱭᱥᱟ ᱮᱢ ᱦᱩᱭᱩᱜ ᱠᱟᱱᱟ᱾ ᱱᱟᱥᱛᱟ᱾ ᱦᱮᱸ᱾ ᱵᱩᱡᱩᱨ ᱵᱮᱱ᱾ ᱟᱫ ᱠᱟᱜ ᱵᱮᱱ ᱦᱟᱸᱜ᱾ ᱯᱚᱠᱮᱴ ᱢᱮᱱᱟᱜᱼᱟ? ᱟᱨ ᱱᱤᱭᱟᱹ ᱜᱮ ᱥᱟᱨᱚ ᱞᱟᱜᱟᱜᱼᱟ᱾ ᱦᱮᱸ᱾ ᱟᱞᱚᱵᱤᱱ ᱡᱚᱢᱟ, ᱦᱮᱸ? ᱵᱩᱡᱩᱨ ᱵᱮᱱ᱾ ᱱᱚᱣᱟ ᱫᱚ ᱥᱩᱡᱤ ᱠᱚ ᱠᱤᱨᱤᱧ ᱠᱟᱛᱮ ᱱᱚᱣᱟ ᱛᱮ ᱡᱚᱢ ᱵᱤᱱ, ᱵᱟᱠᱷᱟᱱ ᱫᱚ ᱮᱴᱟᱜ ᱠᱤᱪᱷᱩ ᱡᱚᱢ ᱠᱟᱜ ᱵᱤᱱ ᱦᱟᱸᱜ᱾ ᱜᱟᱯᱟ ᱦᱟᱸᱜ ᱵᱮᱱ ᱡᱚᱢ᱾ ᱛᱚ ᱪᱚᱞᱚ, ᱚᱸᱰᱮ ᱫᱚ ᱦᱚᱯᱚᱱ ᱛᱟᱠᱚ ᱪᱮᱫ ᱠᱚᱪᱚ ᱠᱚ ᱞᱮᱠᱷᱟ ᱵᱟᱲᱟᱭ ᱫᱟᱠᱚ᱾ ᱫᱩᱲᱩᱵ ᱟᱞᱟᱝ, ᱟᱞᱟᱝ ᱪᱮᱭᱟᱨ ᱨᱮ᱾ ᱪᱚᱞᱚ, ᱚᱸᱰᱮ ᱫᱚ ᱦᱚᱯᱚᱱ ᱛᱟᱠᱚ ᱤᱭᱟᱹ ᱫᱟ᱾ ᱟᱨ ᱩᱱᱠᱩ ᱠᱚ ᱯᱟᱦᱱᱟ ᱨᱮᱫᱚ, ᱮ ᱯᱷᱟᱸᱠᱤᱵᱟᱡᱽ, ᱯᱷᱟᱸᱠᱤᱵᱟᱡᱽ ᱵᱟᱝ, ᱠᱟᱹᱢᱤ ᱧᱩᱛᱩᱢ ᱛᱟᱦᱮᱸ ᱠᱟᱛᱮ ᱱᱚᱣᱟ ᱫᱚ ᱵᱟᱵᱚᱱ ᱥᱚᱨᱟᱣ ᱟᱵᱚᱱ᱾ ᱮᱱᱮ ᱵᱩᱰᱤ ᱚᱱᱟᱜᱮ ᱞᱟᱹᱭ ᱠᱮᱫᱟ᱾ ᱚᱸᱰᱮ ᱠᱚᱭᱚᱜ ᱯᱮ ᱱᱚᱛᱮ, ᱠᱟᱛᱷᱟ ᱪᱟᱞᱟᱜ ᱠᱟᱱ ᱛᱟᱠᱚ, ᱦᱤᱥᱟᱹᱵ ᱵᱟᱲᱟᱭ ᱫᱟᱠᱚ᱾ ᱨᱳᱡᱽᱜᱟᱨ ᱠᱟᱫᱟ ᱟᱨᱠᱤ᱾ ᱤᱱᱟᱹᱜᱮ᱾ ᱤᱱᱟᱹᱜᱮ᱾ ᱛᱤᱱᱟᱹᱜ ᱜᱟᱱ ᱯᱮ ᱯᱩᱭᱥᱟᱹ ᱫᱟᱲᱮ ᱠᱟᱫᱟ? ᱵᱟᱞᱮ ᱞᱟᱹᱭ ᱫᱟ, ᱞᱮᱠᱷᱟᱭ ᱢᱮ ᱟᱢᱜᱮ᱾ ᱵᱟᱝ ᱯᱮᱨᱮᱡ ᱟᱠᱟᱱᱟ, ᱵᱚᱥᱛᱟ ᱯᱮᱨᱮᱡ ᱟᱠᱟᱱᱟ᱾ ᱞᱟᱹᱰᱩ ᱫᱚᱠᱟᱱ ᱠᱚ ᱚᱱᱠᱟ ᱵᱚᱦᱩ ᱴᱟᱠᱟ ᱭᱟᱠᱚ ᱚᱰᱚᱠ ᱠᱮᱫᱟ᱾ ᱟᱨᱚ ᱢᱮᱱᱟᱜᱼᱟ᱾ ᱚᱞ ᱠᱮᱫ ᱛᱟᱭᱟ ᱥᱮ ᱚᱱᱤᱞ ᱠᱚᱨᱢᱚᱠᱟᱨ? ᱢᱟ ᱤᱭᱟᱹ ᱢᱟᱹᱡᱷᱤ ᱦᱟᱲᱟᱢ ᱚᱱᱛᱮ᱾ ᱮᱫᱟ᱾ ᱦᱮᱸ, ᱞᱮᱠᱷᱟᱭ ᱯᱮ᱾ ᱚᱱᱟ ᱠᱚᱫᱚ, ᱛᱷᱟᱢᱟᱠᱩᱨ ᱠᱚᱫᱚ ᱟᱯᱮ ᱜᱮ ᱥᱚᱭᱫᱟ ᱞᱟᱜᱟᱣ ᱯᱮᱭᱟ᱾ ᱦᱮᱱᱟᱜ ᱛᱟᱯᱮᱭᱟ ᱥᱮ ᱵᱟᱝ? ᱛᱷᱟᱢᱟᱠᱩᱨ ᱜᱟᱢᱪᱷᱟ ᱫᱚ ᱮᱠᱫᱚᱢ, ᱜᱟᱢᱪᱷᱟ ᱰᱷᱮᱨ ᱧᱚᱜ ᱦᱟᱛᱟᱣ ᱠᱟᱜ ᱯᱮ᱾ ᱪᱷᱚᱴᱤ ᱫᱚᱞ ᱪᱷᱚᱴᱤ ᱢᱮᱱᱟᱜ ᱛᱟᱞᱮᱭᱟ᱾ ᱦᱳᱭ, ᱟᱨ ᱜᱟᱢᱪᱷᱟ ᱢᱮᱱᱟᱜᱼᱟ, ᱡᱚᱜᱽ ᱢᱮᱱᱟᱜᱼᱟ᱾ ᱥᱟᱠᱟᱢ ᱢᱮᱱᱟᱜᱼᱟ᱾ ᱦᱮᱸ, ᱥᱟᱠᱟᱢ ᱢᱮᱱᱟᱜᱼᱟ᱾ ᱦᱩᱭᱱᱟ ᱢᱤᱫᱴᱟᱝ ᱫᱚᱞᱟ᱾ ᱫᱮ ᱛᱟᱦᱞᱮ ᱱᱚᱣᱟ ᱫᱚ ᱨᱩᱣᱟᱹᱲ ᱟᱞᱮ ᱯᱮ᱾ ᱟᱯᱮ ᱴᱟᱠᱟ ᱜᱮ ᱞᱮᱠᱷᱟ ᱦᱩᱭ ᱞᱮᱱ᱾ ᱠᱟᱨᱢᱟᱭᱰᱤ ᱠᱚ, ᱦᱟᱸ ᱱᱚᱛᱮ ᱦᱤᱡᱩᱜ ᱯᱮ᱾ ᱟᱨ ᱠᱟᱨᱢᱟᱭᱰᱤ ᱠᱷᱚᱱ ᱯᱚᱭᱥᱟ ᱮᱢ ᱦᱩᱭᱩᱜ ᱠᱟᱱᱟ, ᱵᱟᱠᱷᱟᱡ ᱯᱮ ᱢᱮᱱᱟ ᱦᱟᱸᱜ᱾ ᱯᱨᱚᱢᱟᱱ᱾ ᱦᱟᱱᱮ ᱯᱷᱳᱱ ᱨᱮ ᱛᱟᱦᱮᱱ ᱠᱟᱱᱟ᱾ ᱦᱮᱸ᱾ ᱟᱪᱪᱷᱟ, ᱚᱱᱟ ᱛᱟᱞᱟᱨᱮ ᱟᱯᱮ ᱠᱤ ᱫᱚᱠᱟᱱ ᱨᱮᱱᱟᱜ ᱜᱮᱡᱮᱨ ᱯᱮ ᱦᱟᱛᱟᱣᱟ? 1 ᱴᱟᱠᱟ 2 ᱴᱟᱠᱟ ᱜᱮᱡᱮᱨ ᱯᱮ ᱦᱟᱛᱟᱣᱟ? 1 ᱴᱟᱠᱟ 2 ᱴᱟᱠᱟ? ᱛᱟᱦᱞᱮ ᱫᱮᱱ᱾ ᱫᱚᱠᱟᱱ ᱨᱮ ᱞᱟᱜᱟᱣ ᱞᱮ᱾ ᱫᱮᱱ, 300 ᱴᱟᱠᱟ ᱫᱮᱱ᱾ ᱛᱟᱦᱞᱮ ᱚᱸᱰᱮ ᱠᱷᱚᱱ 300 ᱴᱟᱠᱟ ᱫᱮᱱ ᱮᱢᱟᱣᱟᱞᱤᱧ ᱯᱮ᱾ ᱟᱪᱪᱷᱟ, 300 ᱴᱟᱠᱟ᱾ ᱯᱚᱭᱥᱟ ᱡᱚᱢᱟᱞᱤᱧ ᱦᱮᱡ ᱠᱟᱱᱟᱞᱤᱧ, ᱟᱨ ᱟᱥᱚᱞ ᱚᱱᱟ ᱜᱟᱹᱰᱤ ᱵᱷᱟᱲᱟ ᱛᱮ ᱡᱚᱛᱚ ᱴᱩᱠᱩ ᱦᱩᱭ ᱠᱟᱱᱟ ᱟᱨᱠᱤ, ᱚᱱᱟᱜᱮ ᱠᱤᱪᱷᱩ ᱮᱢ ᱦᱩᱭᱩᱜ ᱠᱟᱱᱟ᱾ ᱟᱨ ᱠᱤᱪᱷᱩ ᱫᱚ ᱦᱟᱛ ᱠᱷᱚᱨᱪᱟ ᱞᱮᱠᱟ ᱫᱚ ᱦᱩᱭᱩᱜ ᱠᱟᱱᱟ, ᱠᱟᱨᱚᱱ ᱟᱞᱮᱭᱟᱜ ᱛᱚ ᱠᱷᱚᱨᱪᱟ ᱢᱮᱱᱟᱜᱼᱟ ᱥᱮ, ᱛᱚ ᱚᱱᱟᱜᱮ᱾ ᱴᱷᱤᱠ ᱜᱮᱭᱟ, ᱧᱮᱞ ᱞᱮᱜᱮ ᱞᱮ᱾ ᱮ ᱫᱟ, ᱵᱟᱵᱟ ᱛᱟᱠᱚ ᱵᱚᱱ ᱡᱚᱢᱟ᱾ ᱱᱚᱰᱮ ᱫᱚ ᱞᱟᱭᱤᱴ ᱫᱚ ᱪᱮᱫ, ᱦᱮᱞᱳᱡᱮᱱ ᱵᱟᱨᱭᱟ ᱦᱩᱭ᱾ ᱟᱨ ᱵᱷᱟᱥᱟᱱ ᱞᱟᱹᱜᱤᱫ ᱞᱮ ᱞᱟᱹᱭ ᱛᱮ ᱢᱤᱫᱴᱟᱝ ᱦᱮᱡᱟᱠ ᱞᱟᱭᱤᱴ ᱢᱚᱡᱽ ᱧᱚᱜ, ᱡᱟᱛᱮ ᱧᱩᱛ ᱨᱮ ᱟᱞᱚ ᱞᱮ ᱪᱟᱞᱟᱜ ᱢᱟ᱾ ᱟᱪᱪᱷᱟ᱾ ᱟᱫᱚ ᱟᱞᱮ ᱥᱮᱫ ᱢᱩᱠ ᱦᱮᱸ, ᱵᱟᱥᱟᱱ ᱪᱟᱞᱟᱜ᱾ ᱟᱨ ᱢᱟᱴᱤ᱾ ᱢᱟᱹᱭ ᱛᱟᱠᱚᱣᱟᱜ ᱴᱟᱠᱟ᱾ ᱚᱱᱛᱮ ᱞᱮᱠᱷᱟᱭ ᱯᱮ, ᱤᱧ ᱦᱟᱸᱜ ᱱᱚᱛᱮ ᱫᱚᱠᱟᱱ ᱨᱮᱱᱟᱜ ᱤᱧ ᱚᱱᱟ ᱞᱤᱧ ᱚᱞ ᱞᱮᱜᱮ᱾ ᱟᱪᱪᱷᱟ, ᱡᱚᱢᱟᱣ ᱠᱟᱱᱟ ᱢᱟᱱᱮ᱾ ᱵᱷᱤᱱᱟᱹ ᱵᱷᱤᱱᱟᱹ ᱫᱚᱦᱚᱭ ᱯᱮ᱾ 2 ᱴᱟᱠᱟ, 1 ᱴᱟᱠᱟ, 1 ᱴᱟᱠᱟ ᱫᱚ ᱫᱚᱢᱮ ᱫᱚ ᱵᱟᱹᱱᱩᱜᱼᱟ᱾ 10 ᱴᱟᱠᱟ, 10 ᱴᱟᱠᱟ ᱡᱩᱲᱩᱭ ᱯᱮ, 10 ᱴᱟᱠᱟ, 10 ᱴᱟᱠᱟ ᱡᱩᱲᱩᱭ ᱯᱮ᱾ ᱟᱨᱚ ᱱᱚᱛᱮ ᱯᱷᱟᱥᱴ ᱯᱨᱟᱭᱤᱡᱽ ᱫᱚ ᱯᱷᱟᱥᱴ ᱥᱮᱠᱮᱱᱰ ᱛᱚ ᱵᱟᱝᱠᱷᱟᱱ ᱫᱚ ᱟᱨᱚ 300 ᱴᱟᱠᱟ ᱵᱟᱹᱲᱛᱤ᱾ ᱛᱟᱦᱞᱮ? ᱵᱟᱝᱠᱷᱟᱱ ᱫᱚ ᱚᱱᱮ 300 ᱴᱟᱠᱟ, ᱚᱱᱮ ᱢᱤᱫ ᱯᱞᱟᱥᱴᱤᱠ᱾ ᱚᱱᱟ ᱫᱚ 5 ᱴᱟᱠᱟ ᱠᱚ᱾ ᱚᱱᱟ ᱛᱷᱩᱞᱤ ᱨᱮᱱᱟᱜ ᱫᱟᱢ 5 ᱴᱟᱠᱟ᱾ ᱟᱪᱪᱷᱟ, ᱴᱷᱤᱠ ᱜᱮᱭᱟ᱾ 5 ᱴᱟᱠᱟ ᱠᱷᱚᱱ ᱫᱚ ᱰᱷᱮᱨᱚᱜᱼᱟ ᱵᱚᱨᱚᱝ ᱚᱱᱟ ᱛᱷᱩᱞᱤ ᱨᱮᱱᱟᱜ ᱫᱟᱢ᱾ ᱮ ᱯᱩᱴᱩ, ᱯᱩᱴᱩ, ᱪᱤᱠᱟᱹᱭ ᱫᱟᱢ? ᱪᱤᱠᱟᱹᱭ ᱫᱟᱢ? ᱪᱤᱠᱟᱹᱭ ᱫᱟᱢ ᱚᱱᱟ ᱫᱚ ᱛᱤ? ᱵᱟᱹᱲᱤᱡ ᱛᱟᱢᱟᱹᱧ? ᱵᱟᱹᱲᱤᱡ ᱠᱟᱛᱟᱢᱟᱹᱧ? ᱠᱟᱹᱢᱤᱧ? ᱦᱮᱸ᱾ ᱠᱟᱹᱴᱤᱡ ᱵᱟᱹᱲᱤᱡ ᱠᱟᱛᱟᱢᱟᱹᱧ? ᱦᱮᱸ? ᱱᱚᱸᱰᱮ ᱫᱚ ᱟᱠᱷᱲᱟ ᱠᱟᱹᱢᱤ ᱪᱟᱹᱞᱩ ᱟᱠᱟᱱᱟ, ᱯᱤᱸᱰᱟᱹ ᱠᱚ ᱡᱩᱛ ᱮᱫᱟ ᱠᱚ᱾ ᱟᱨ ᱱᱚᱛᱮ ᱫᱚ ᱚᱱᱟ ᱥᱴᱮᱡᱽ ᱠᱚ ᱡᱩᱛ ᱞᱟᱹᱜᱤᱫ ᱠᱚ ᱮᱠᱫᱚᱢ᱾ ᱱᱚᱛᱮ ᱫᱚᱠᱚ ᱞᱟᱹᱞᱟᱹᱭ ᱠᱟᱱᱟ ᱠᱚ ᱡᱮ ᱪᱮᱫ ᱠᱟ ᱪᱤᱠᱟᱹᱭ ᱦᱩᱭᱩᱜᱼᱟ, ᱵᱟᱝ ᱪᱤᱠᱟᱹᱭ ᱦᱩᱭᱩᱜᱼᱟ ᱢᱮᱱᱛᱮ᱾ ᱚᱱᱛᱮ ᱨᱮ ᱠᱩᱴᱞᱩ ᱵᱮᱪᱟᱨᱟ ᱮᱠᱞᱟ ᱜᱮ ᱠᱟᱹᱢᱤ ᱠᱟᱱᱟᱭ᱾ ᱜᱚᱲᱚ ᱨᱮ ᱢᱮᱱᱟᱭᱟ ᱩᱯᱮᱞᱟ, ᱱᱚᱛᱮ ᱟᱦᱞᱟ, ᱚᱱᱛᱮ ᱩᱱᱤ ᱢᱚᱱᱫᱤᱨᱟ ᱵᱩᱱᱩ ᱟᱨ ᱢᱮᱱᱟᱜ ᱠᱚᱣᱟ᱾ ᱦᱟᱱᱮ ᱦᱟᱸᱰᱮ ᱢᱤᱫ ᱦᱚᱲ ᱫᱚᱭ ᱫᱩᱲᱩᱵ ᱟᱠᱟᱱᱟ, ᱵᱟᱭ ᱵᱩᱡᱽ ᱫᱟᱲᱮᱭᱟᱜ ᱠᱟᱱᱟ ᱪᱮᱫ ᱮ ᱪᱤᱠᱟᱹᱭᱟ᱾ ᱚᱱᱠᱟ ᱜᱮ᱾ ᱟᱞᱮ ᱫᱚ ᱵᱟᱞᱮ ᱠᱟᱹᱢᱤᱭᱮᱫᱟ᱾ ᱟᱞᱮ ᱫᱚ ᱯᱷᱟᱸᱠᱤ ᱵᱟᱡᱽ᱾ ᱵᱟᱞᱮ ᱠᱟᱹᱢᱤᱭᱮᱫᱟ ᱟᱞᱮ ᱫᱚ᱾ ᱵᱟᱞᱮ ᱠᱟᱹᱢᱤᱭᱟ ᱟᱞᱮ ᱫᱚ᱾ ᱤᱱᱟᱹ ᱠᱷᱟᱡ ᱫᱚ ᱠᱟᱨᱟᱢ ᱫᱚᱱ ᱠᱚ ᱵᱟᱠᱚ ᱦᱟᱲᱟᱜᱚᱜᱼᱟ᱾ ᱪᱮᱫ? ᱚᱱᱟ ᱠᱷᱩᱱᱴᱤ ᱢᱮᱱᱟᱜᱼᱟ, ᱚᱱᱟ ᱠᱚ ᱫᱷᱟᱨᱮ ᱫᱷᱟᱨᱮ ᱛᱮ ᱟᱹᱜᱩᱣᱟᱜ ᱯᱮ᱾ ᱠᱟᱹᱴᱤᱡ ᱠᱚ ᱦᱟᱲᱟᱜ ᱦᱚᱪᱚ ᱱᱟ ᱥᱮ ᱡᱩᱫᱤ᱾ ᱫᱚᱢᱮᱢ ᱪᱤᱱᱛᱟᱹᱭᱮᱫ ᱫᱚ᱾ ᱩᱱᱠᱩ ᱫᱚᱠᱚ ᱠᱟᱹᱢᱤ ᱦᱚᱪᱚᱱᱟ ᱟᱨ ᱱᱮ ᱦᱚᱲ ᱫᱚ ᱛᱷᱚᱲᱟ ᱠᱟᱹᱴᱤᱡ ᱚᱲᱟᱜ ᱪᱟᱞᱟᱣ ᱦᱩᱭ ᱞᱮᱱ ᱜᱮ᱾ ᱪᱮᱫ ᱠᱚ? ᱚᱱᱟ ᱴᱩᱠᱮᱱ? ᱟᱫᱚ ᱴᱩᱠᱮᱱ ᱫᱚᱢ ᱪᱤᱠᱟᱹᱭᱟ? ᱚᱱᱟ ᱯᱚᱭᱥᱟ ᱢᱟᱛᱚ ᱠᱚ ᱮᱢᱟ ᱠᱚ᱾ ᱦᱮᱸ, ᱦᱮᱸ, ᱜᱤᱰᱤ ᱠᱟᱜ ᱢᱮ ᱱᱚᱛᱮ ᱨᱮ᱾ ᱞᱟᱹᱭ ᱠᱚ ᱡᱟᱜᱮ, ᱡᱟᱦᱟᱸᱭ ᱜᱮ ᱦᱟᱞᱟᱝ ᱠᱟᱛᱮ ᱠᱚ ᱡᱟᱦᱟᱱᱟᱜ ᱠᱚ ᱢᱚᱱᱮ ᱡᱚᱝᱟ᱾ ᱠᱚ ᱛᱚ ᱩᱫᱩᱜ ᱟᱠᱚ ᱦᱩᱭᱩᱜᱼᱟ᱾ ᱚᱱᱮ ᱚᱱᱠᱟ᱾ এ, তুই কি করেছিস রে তোর মতো? তুই এত লম্বা হয়ে গেলিস কি করে? হ্যাঁ? বাপরে, এত লম্বা! ᱪᱮᱫ ᱞᱚᱢᱵᱟᱭᱮᱱᱟ ᱩᱱᱤ ᱵᱷᱟᱭ, ᱤᱱᱟᱹ ᱮᱭᱴᱩᱠᱩ ᱠᱚᱴᱟ ᱫᱤᱱ ᱛᱮᱜᱮ᱾ ᱟᱞᱮ ᱟᱹᱛᱩ ᱜᱳᱯᱟᱞᱯᱩᱨ᱾ ᱧᱮᱞ ᱯᱮ, ᱦᱮᱸ ᱫᱚ ᱠᱤᱪᱷᱩ ᱠᱷᱚᱱ ᱢᱟᱲᱟᱝ ᱮ ᱦᱮᱡ ᱠᱟᱱᱟ, ᱛᱟᱨᱯᱚᱨᱮ ᱱᱚᱰᱮ ᱟᱫᱚ ᱢᱚᱥᱛᱟᱱᱤ ᱮᱦᱚᱵ ᱠᱟᱫᱟᱭ ᱚᱞᱨᱮᱰᱤ᱾ ᱛᱚ ᱱᱚᱛᱮ ᱠᱩᱴᱞᱩ ᱵᱮᱪᱟᱨᱟ ᱩᱱᱤ ᱮᱠᱞᱟ ᱜᱮ ᱜᱩᱨᱮ ᱫᱷᱩᱨᱟᱹᱣ ᱠᱟᱱᱟ᱾ ᱩᱱᱤ ᱞᱟᱹᱭᱟ ᱠᱤᱱ ᱵᱟᱝᱢᱟ ᱟᱹᱠᱤᱱ ᱜᱮ ᱦᱤᱨᱳ ᱢᱮᱭᱟ ᱠᱟᱱᱟ ᱠᱤᱱ, ᱛᱚᱵᱩ ᱧᱮᱞ ᱯᱮ ᱥᱚᱛᱛᱤ ᱜᱮ ᱥᱤᱠᱤᱲ ᱥᱤᱠᱤᱲ ᱫᱚ ᱟᱹᱰᱤ ᱡᱟᱞᱟ ᱥᱤᱠᱤᱲ ᱠᱟᱱᱟ, ᱦᱤᱨᱳ ᱢᱮᱭᱟ ᱥᱤᱠᱤᱲ ᱫᱚ᱾ ᱠᱩᱴᱞᱩ, ᱨᱟᱹᱜᱤᱢ ᱟᱹᱭᱠᱟᱹᱣ ᱫᱟ? ᱵᱟ? ᱦᱮᱸ, ᱟᱡ ᱛᱤᱸᱜᱩ ᱠᱟᱱᱟᱭ᱾ ᱦᱮᱸ, ᱤᱧ ᱵᱟᱲᱟᱭ, ᱠᱩᱴᱞᱩ, ᱤᱧ ᱵᱟᱲᱟᱭ, ᱟᱢ ᱡᱚᱛᱚ ᱴᱷᱤᱠ ᱜᱮᱭᱟ᱾ ᱚᱱᱮ ᱚᱱᱠᱟ᱾ ᱟᱫᱚ ᱵᱩᱰᱤ ᱦᱚᱸ ᱠᱷᱩᱵ ᱮ ᱨᱟᱹᱜᱤ ᱠᱟᱱᱟ᱾ ᱡᱚᱛᱚ ᱦᱚᱲ ᱱᱚᱛᱮ ᱠᱚ ᱫᱩᱲᱩᱵ ᱵᱟᱲᱟ ᱠᱟᱱᱟ ᱠᱚ᱾ ᱯᱮᱱᱰᱮᱞ ᱫᱚ ᱯᱩᱨᱟᱹ, ᱢᱟᱱᱮ, ᱦᱩᱭ ᱦᱮᱡ ᱠᱟᱱ ᱛᱟᱞᱮᱭᱟ᱾ ᱦᱟᱱᱮ ᱦᱟᱱᱛᱮ ᱫᱚ ᱵᱚᱠᱥ ᱠᱚ ᱢᱮᱱᱟᱜᱼᱟ᱾ ᱟᱨ ᱱᱩᱭ ᱮᱛᱚ ᱞᱚᱢᱵᱟ ᱜᱮᱛᱟᱞᱮᱭᱟ ᱡᱮ ᱯᱷᱳᱱ ᱨᱮ ᱵᱟᱭ ᱥᱟᱦᱚᱵ ᱠᱟᱱᱟ, ᱥᱤᱨᱤᱭᱟᱥᱞᱤ᱾ ᱡᱤᱨᱤ ᱧᱮᱞᱮ ᱦᱮᱡ ᱠᱟᱱᱟᱭ, ᱪᱮᱫ ᱠᱚ ᱪᱤᱠᱟᱹᱭ ᱫᱟᱠᱚ᱾ ᱟᱫᱚ ᱯᱤᱸᱰᱟᱹ ᱚᱱᱟ ᱨᱮ ᱚᱱᱟ ᱡᱟᱣᱟ ᱥᱤᱱᱤ ᱞᱮ ᱫᱚᱦᱚᱭᱟ, ᱚᱱᱮ ᱚᱱᱟ ᱨᱮ ᱡᱟᱣᱟ ᱥᱤᱱᱤ, ᱡᱟᱣᱟ ᱥᱤᱱᱤ, ᱡᱟᱣᱟ ᱥᱤᱱᱤ ᱫᱟᱹᱲᱣᱟᱹ ᱨᱮ᱾ ᱦᱮᱸ? ᱩᱱᱤ ᱫᱚ ᱜᱮᱜᱮᱫ ᱨᱮᱱ ᱫᱚ ᱵᱟᱝ ᱠᱟᱱᱟᱭ, ᱩᱱᱤ ᱫᱚ ᱠᱩᱨᱢᱩ ᱫᱷᱩᱨᱢᱩ ᱠᱟᱱᱟᱭ᱾ ᱪᱮᱫ? ᱛᱚ ᱴᱷᱤᱠ ᱜᱮᱭᱟ ᱛᱟᱦᱞᱮ, ᱪᱚᱞᱚ᱾ ᱛᱚ ᱛᱮᱦᱮᱧ ᱫᱤᱱ ᱫᱚ ᱯᱨᱚᱪᱩᱨ ᱫᱟᱹᱲ ᱫᱷᱟᱯ, ᱫᱟᱹᱲ ᱫᱷᱟᱯ ᱛᱮᱜᱮ ᱪᱟᱞᱟᱜ ᱠᱟᱱᱟ᱾ ᱠᱷᱩᱵ ᱠᱚᱥᱴᱚ, ᱵᱟᱹᱧ ᱵᱟᱲᱟᱭᱟ ᱪᱮᱫ ᱠᱚᱥᱴᱚ, ᱠᱤᱱᱛᱩ ᱠᱚᱥᱴᱚ᱾ ᱡᱟᱸᱜᱟ ᱠᱚ ᱦᱟᱹᱥᱩ ᱧᱟᱢ ᱠᱟᱫᱤᱧᱟ ᱚᱞᱨᱮᱰᱤ᱾ ᱛᱚ ᱯᱷᱟᱞᱛᱩ ᱫᱟᱹᱲ ᱵᱟᱲᱟᱭ ᱠᱟᱱ ᱛᱟᱦᱮᱸ ᱤᱧ ᱟᱨᱠᱤ, ᱠᱳᱱᱳ ᱠᱟᱡᱮᱨ ᱫᱚᱨᱠᱟᱨ᱾ ᱛᱚ ᱱᱚᱛᱮ ᱱᱤᱛᱚᱜ ᱟᱹᱭᱩᱵ ᱵᱮᱲᱟ ᱞᱟᱹᱜᱤᱫ ᱯᱨᱚᱥᱛᱩᱛᱤ ᱪᱟᱞᱟᱜ ᱠᱟᱱᱟ᱾ ᱱᱚᱜᱼᱚᱭ ᱧᱮᱞ ᱯᱮ ᱯᱤᱴᱷᱟᱹ ᱞᱟᱴᱷᱟ᱾ ᱚᱠᱚᱭ ᱞᱟᱹᱭ ᱯᱮ ᱱᱚᱣᱟ ᱫᱚ ᱪᱮᱫ ᱞᱟᱹᱜᱤᱫ ᱯᱤᱴᱷᱟᱹ ᱞᱟᱴᱷᱟ ᱦᱩᱭᱩᱜ ᱠᱟᱱᱟ? ᱢᱟ ᱜᱚ᱾ ᱱᱚᱣᱟ ᱫᱚ ᱛᱤᱦᱤᱧ ᱠᱟᱨᱟᱢ ᱜᱚᱸᱥᱟᱭ ᱞᱮ ᱯᱩᱡᱟᱹᱣᱟᱭᱟ, ᱚᱱᱟ ᱞᱟᱹᱜᱤᱫ ᱛᱮ ᱯᱤᱴᱷᱟᱹᱭ ᱫᱟᱞᱮ᱾ ᱠᱟᱨᱟᱢ ᱫᱟᱨᱮ, ᱠᱟᱨᱟᱢ ᱵᱩᱴᱟᱹ ᱨᱮᱞᱮ ᱯᱩᱡᱟᱹᱭᱟ᱾ ᱦᱳᱭ, ᱟᱫᱚ ᱱᱩᱱᱟᱹᱜ ᱜᱟᱱ ᱯᱮ ᱯᱩᱡᱟᱹᱭᱟ? ᱢᱟᱱᱮ ᱱᱩᱱᱟᱹᱜ ᱜᱟᱱ ᱵᱚᱱ ᱯᱩᱡᱟᱹᱭᱟ ᱠᱟᱱᱟ? ᱚᱱᱟ ᱥᱟᱶᱛᱮ ᱫᱩᱲᱩᱵ ᱥᱩᱨ ᱠᱚ ᱢᱮᱱᱟᱜ ᱠᱚᱣᱟ ᱟᱨᱚ᱾ ᱯᱨᱚᱥᱟᱫ ᱞᱮᱠᱟ? ᱟᱪᱪᱷᱟ, ᱟᱪᱪᱷᱟ, ᱟᱨ ᱦᱟᱱᱟ, ᱟᱪᱪᱷᱟ, ᱟᱨ ᱦᱟᱱᱟ ᱫᱷᱟᱨᱮ ᱧᱮᱞᱚᱜ ᱠᱟᱱᱟ ᱚᱱᱟ ᱥᱟᱹᱨᱩ ᱥᱟᱠᱟᱢ ᱠᱤᱱ ᱵᱷᱩᱜᱟᱹᱜ ᱮᱫᱟ᱾ ᱚᱱᱟ ᱥᱟᱹᱨᱩ ᱥᱟᱠᱟᱢ ᱫᱚ ᱜᱚ? ᱥᱟᱹᱨᱩ ᱥᱟᱠᱟᱢ ᱫᱚ ᱡᱟᱦᱟᱸ ᱚᱱᱟ ᱠᱟᱨᱟᱢ ᱵᱩᱴᱟᱹ ᱨᱮᱞᱮ ᱥᱚᱧᱡᱮ ᱞᱟᱹᱜᱤᱫ ᱛᱮ ᱡᱟᱦᱟᱸ ᱵᱟᱹᱛᱤ ᱞᱮ ᱫᱷᱚᱨᱟᱣ ᱤᱫᱤᱭᱟ, ᱡᱟᱛᱮ ᱦᱚᱭ ᱛᱮ ᱟᱞᱚ ᱤᱲᱤᱡᱚᱜ ᱛᱟᱞᱮ ᱢᱟ, ᱚᱱᱟᱛᱮ ᱚᱱᱟ ᱛᱮᱞᱮ ᱛᱚᱯᱟ ᱤᱫᱤᱭᱟ᱾ ᱟᱪᱪᱷᱟ, ᱟᱫᱚ ᱧᱮᱞ ᱦᱚᱸ ᱪᱚᱨᱚᱠ ᱜᱮ ᱧᱮᱞᱚᱜᱼᱟ ᱵᱟᱝ, ᱦᱮᱸ ᱥᱮ? ᱟᱨ ᱵᱟᱹᱵᱩ, ᱟᱡ ᱟᱞᱮ ᱨᱮᱱ ᱩᱯᱟᱹᱥᱤ, ᱟᱞᱮ ᱨᱮᱱ ᱵᱷᱟᱭ ᱵᱟᱹᱛᱤ ᱡᱮᱨᱮᱫ ᱟᱞᱮᱭᱟᱭ ᱦᱟᱸᱜ᱾ ᱮᱴᱟ, ᱠᱚᱭᱚᱜ ᱢᱮᱥᱮ, ᱪᱮᱫ ᱮᱢ ᱡᱚᱢ ᱠᱟᱫᱟ ᱥᱮᱛᱟᱜ ᱠᱷᱚᱱ? ᱪᱮᱫ ᱦᱚᱸ ᱵᱟᱭ ᱡᱚᱢ ᱠᱟᱫᱟ ᱵᱮᱪᱟᱨᱟ, ᱠᱟᱭᱨᱟ ᱠᱚ ᱮᱢᱟᱭ ᱠᱟᱱᱟ, ᱠᱟᱭᱨᱟ ᱦᱚᱸ ᱵᱟᱭ ᱡᱚᱢ ᱮᱫᱟ᱾ ᱥᱩᱡᱤ ᱦᱚᱸᱢ ᱡᱚᱢ ᱮᱫᱟ? ᱥᱩᱡᱤ ᱡᱚᱢᱟ, ᱤᱧ ᱞᱟᱹᱰᱩᱧ ᱟᱹᱜᱩᱭᱟ, ᱞᱟᱹᱰᱩ ᱦᱚᱸᱭ ᱡᱚᱢᱟᱭ᱾ ᱥᱩᱡᱤ ᱫᱚᱠᱚ ᱡᱚᱢ ᱜᱮᱭᱟ, ᱮᱴᱟ ᱡᱚᱛᱚ ᱜᱮᱠᱚ ᱡᱚᱢᱟ᱾ ᱦᱮᱸ, ᱛᱚ ᱦᱚᱸᱜᱼᱚᱭ ᱱᱚᱣᱟ ᱠᱚᱫᱚ ᱢᱚᱬᱮ ᱦᱚᱲ ᱞᱟᱹᱜᱤᱫ ᱪᱟᱞᱟᱜ ᱠᱟᱱᱟ᱾ ᱚᱱᱛᱮ ᱨᱮ ᱟᱯᱮ ᱨᱮᱱ ᱠᱨᱟᱥ ᱢᱮᱱᱟᱭᱟ᱾ ᱛᱚ ᱪᱮᱫ ᱤᱧ ᱞᱟᱹᱭᱟ, ᱡᱚᱛᱚ ᱦᱚᱲ ᱜᱮᱯᱮ ᱠᱷᱟᱹᱞᱤ ᱯᱮ ᱞᱟᱹᱭᱫᱟ ᱠᱩᱴᱞᱩ ᱥᱟᱞᱟᱜ ᱨᱚᱲ, ᱛᱚ ᱚᱱᱟ ᱠᱤ ᱞᱟᱹᱭ ᱞᱮᱠᱷᱟᱱ ᱜᱮ ᱥᱚᱢᱵᱷᱚᱵ? ᱚᱱᱟ ᱫᱚ ᱚᱥᱚᱢᱵᱷᱚᱵ᱾ ᱵᱟᱭ ᱨᱚᱲ ᱫᱟᱲᱮᱭᱟᱜ ᱠᱟᱱᱟ᱾ ᱦᱮᱸ, ᱫᱚᱢᱮ ᱪᱮᱦᱨᱟ ᱫᱚ ᱵᱟᱭ ᱨᱚᱲ ᱫᱟᱲᱮᱭᱟᱜᱼᱟ ᱩᱱᱤ ᱫᱚ᱾ ᱨᱟᱹᱜᱤ ᱛᱮ ᱵᱟᱭ ᱴᱷᱤᱠᱟᱹ ᱫᱟᱲᱮᱭᱟᱜᱼᱟ᱾ ᱵᱟᱝ, ᱵᱟᱝ, ᱱᱩᱭ ᱫᱚ ᱵᱟᱭ ᱨᱚᱲ ᱫᱟᱲᱮᱭᱟᱜᱼᱟ, ᱱᱩᱭ ᱫᱚ ᱛᱤᱥ ᱜᱮ ᱵᱟᱭ ᱨᱚᱲ ᱫᱟᱲᱮᱭᱟᱜᱼᱟ᱾ ᱠᱩᱝᱠᱤ ᱜᱮᱛᱟᱞᱮᱭᱟᱭ᱾ ᱟᱨ ᱢᱤᱫᱴᱟᱝ ᱵᱩᱱᱩ ᱢᱮᱱᱟᱭᱟ᱾ ᱟᱨ ᱚᱱᱛᱮ ᱧᱮᱞ ᱯᱮ ᱤᱧ ᱦᱚᱯᱚᱱᱴᱟ᱾ ᱠᱟᱨᱟᱢ ᱜᱩᱨᱩ᱾ ᱦᱚᱯᱚᱱ, ᱪᱮᱫ ᱠᱚᱢ ᱪᱤᱠᱟᱹ ᱵᱟᱲᱟ ᱠᱮᱫᱟ ᱛᱮᱦᱮᱧ? ᱤᱧ ᱱᱚᱜᱼᱚᱭ ᱫᱚᱠᱟᱱ ᱫᱟᱹᱱᱤ ᱞᱟᱹᱜᱤᱫ ᱤᱭᱟᱹ᱾ ᱫᱚᱠᱟᱱ ᱞᱟᱹᱜᱤᱫ ᱮᱢ ᱥᱮ ᱪᱮᱫ? ᱦᱮᱸ? ᱟᱢᱮᱢ ᱫᱚᱠᱟᱱ ᱞᱟᱹᱜᱤᱫ? ᱵᱟᱝ, ᱠᱚᱢᱤᱴᱤᱭᱟᱜ ᱫᱚᱠᱟᱱ᱾ ᱚ᱾ ᱛᱤᱱᱟᱹᱜ ᱜᱟᱱ ᱫᱚᱞ ᱠᱚ ᱦᱮᱡ ᱥᱮᱴᱮᱨ, ᱢᱟᱱᱮ ᱛᱤᱱᱟᱹᱜ ᱜᱟᱱ ᱠᱚ ᱦᱤᱡᱩᱜ ᱠᱟᱱᱟ? ᱪᱷᱚᱴᱤ ᱫᱚᱞ᱾ ᱪᱷᱚᱴᱤ ᱜᱮ ᱮᱠᱫᱚᱢ? ᱦᱮᱸ, ᱪᱷᱚᱴᱤ᱾ ᱢᱟᱱᱮ ᱥᱮ ᱟᱨᱦᱚᱸ ᱮᱴᱟᱜᱟᱜ ᱤᱭᱟᱹ ᱛᱟᱦᱮᱸ ᱠᱟᱱᱟ? ᱦᱮᱸ? ᱦᱮᱸ? ᱞᱟᱹᱭᱫᱟᱹᱧ, ᱢᱟᱱᱮ, ᱪᱷᱩᱴᱤ ᱜᱮᱯᱮ ᱞᱟᱹᱭ ᱮᱫᱟ? ᱦᱟᱛᱟᱣ ᱠᱚ ᱪᱷᱩᱴᱤ ᱠᱚ ᱦᱩᱭ ᱯᱩᱨᱟᱹᱣ ᱠᱟᱱᱟ᱾ ᱟᱪᱪᱷᱟ, ᱴᱷᱤᱠ ᱜᱮᱭᱟ ᱛᱟᱦᱞᱮ, ᱛᱮᱦᱮᱧ ᱫᱚᱵᱚᱱ ᱵᱤᱫᱟ ᱛᱚ᱾ ᱟᱨ ᱚᱸᱰᱮ ᱛᱟᱦᱮᱱ ᱢᱮ, ᱰᱷᱮᱨ ᱧᱚᱜ ᱯᱤᱴᱷᱟᱹ ᱤᱱᱟᱹ ᱠᱷᱟᱱ ᱦᱩᱭᱩᱜᱼᱟ, ᱟᱵᱚ ᱚᱲᱟᱜ ᱦᱤᱡᱩᱜᱼᱟ ᱵᱟᱝ? ᱦᱮᱸ ᱜᱚ, ᱵᱟᱝ, ᱦᱮᱸ? ᱱᱚᱜᱼᱚᱭ ᱛᱚ ᱡᱚᱛᱚ ᱦᱟᱸᱜ ᱪᱟᱞᱟᱣ ᱪᱟᱵᱟᱜᱼᱟ, ᱤᱧ ᱫᱚ ᱚᱲᱟᱜ ᱫᱚ ᱵᱟᱹᱧ ᱨᱚᱲ ᱠᱚ ᱜᱟᱹᱭ ᱠᱚ᱾ ᱟᱫᱚ ᱦᱚᱨᱦᱚᱭ ᱠᱚ ᱦᱟᱸᱜ᱾ ᱟᱨ ᱱᱚᱛᱮ ᱤᱧ ᱫᱟᱫᱟ ᱧᱮᱞ ᱯᱮ, ᱯᱩᱨᱟᱹ ᱟᱹᱰᱤ ᱡᱳᱨ ᱩᱲᱩᱡ ᱥᱩᱠᱩᱡ ᱡᱚᱢᱮ ᱫᱷᱩᱨᱟᱹᱣ ᱠᱟᱱᱟ᱾ ᱫᱟᱫᱟ ᱫᱚᱭ ᱵᱚᱫᱚᱞ ᱮᱱᱟ, ᱵᱟᱹᱱᱩᱜᱼᱟ, ᱵᱟᱝ ᱧᱮᱞᱚᱜ ᱠᱟᱱᱟ ᱥᱮᱫᱟᱭ ᱥᱚᱦᱟᱜᱽ ᱫᱩᱞᱟᱹᱲ᱾ ᱢᱤᱫᱴᱮᱡ ᱫᱟᱵᱟᱣ ᱟᱠᱟᱫ ᱛᱤᱧᱟᱹ, ᱡᱟᱠ ᱜᱮ ᱫᱟᱵᱟᱣ ᱥᱟᱹᱛ ᱟᱠᱟᱫ ᱛᱤᱧᱟᱹ, ᱡᱚᱛᱚ ᱠᱤᱪᱷᱩ ᱦᱩᱭ ᱥᱟᱹᱛ᱾ ᱰᱟᱱ, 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 ᱰᱟᱱ᱾ ᱛᱟᱲᱟᱛᱟᱲᱤ ᱚᱱᱟ ᱫᱟᱵᱟᱣ ᱠᱟᱜ ᱛᱤᱧ ᱢᱮ᱾ ᱦᱮᱭ, ᱚᱱᱟ ᱛᱟᱲᱟᱛᱟᱲᱤ ᱫᱟᱵᱟᱣ ᱠᱟᱛᱮ ᱪᱷᱚᱴᱯᱷᱚᱴ ᱦᱤᱡᱩᱜ ᱢᱮ᱾ ᱪᱮᱫ ᱠᱚ ᱢᱮᱱᱟ, ᱮᱰᱵᱷᱟᱱᱥ ᱮᱢ ᱦᱚᱴᱚ ᱠᱟᱜ ᱢᱮ᱾ ᱪᱮᱫ ᱨᱮᱱᱟᱜ ᱮᱰᱵᱷᱟᱱᱥ? ᱪᱮᱫ ᱨᱮᱱᱟᱜ ᱮᱰᱵᱷᱟᱱᱥ? ᱢᱟ, ᱪᱚᱞᱚ ᱥᱴᱟᱨᱴ, 1, 2, 3, ᱥᱴᱟᱨᱴ᱾ ᱵᱟᱲᱟᱭ ᱧᱟᱢ ᱪᱮᱫ ᱞᱮᱠᱟ ᱢᱮ? ᱛᱟᱲᱟᱛᱟᱲᱤ ᱦᱤᱡᱩᱜ ᱢᱮ, ᱯᱤᱴᱷᱟᱹ ᱤᱥᱤᱱ ᱦᱩᱭᱩᱜᱼᱟ᱾ ᱱᱤᱛᱚᱜ ᱵᱟᱹᱧ ᱜᱚᱞᱯᱷᱚᱭᱟ, ᱟᱹᱰᱤ ᱜᱷᱟᱹᱲᱤᱡ ᱵᱟᱝ ᱵᱟᱝ ᱛᱮ ᱨᱚᱲ ᱠᱮᱫ ᱜᱮᱭᱟ, ᱩᱫᱩᱜ ᱟᱯᱮ ᱜᱮ᱾ ᱛᱚ ᱟᱵᱚ ᱧᱟᱯᱟᱢ ᱦᱩᱭᱩᱜ ᱛᱟᱵᱚᱱᱟ ᱦᱟᱸᱜ ᱡᱚᱠᱷᱚᱱ ᱮᱠᱟᱞᱛᱮ ᱥᱟᱹᱛ ᱠᱟᱛᱮ ᱦᱩᱲᱩ ᱵᱟᱦᱟ ᱥᱤᱫ ᱞᱮ ᱪᱟᱞᱟᱜᱼᱟ, ᱫᱤᱭᱮ ᱯᱚᱨ ᱦᱟᱸᱜ ᱵᱟᱹᱛᱤ ᱫᱷᱚᱨᱟᱣ ᱠᱚ ᱢᱮᱱᱟᱜ ᱛᱟᱞᱮᱭᱟ, ᱛᱚ ᱚᱱᱟ ᱠᱚ ᱡᱚᱛᱚ ᱠᱤᱪᱷᱩ ᱜᱮ ᱩᱫᱩᱜ ᱟᱯᱮᱭᱟ᱾ ᱛᱚ ᱴᱷᱤᱠ ᱜᱮᱭᱟ, ᱛᱟᱦᱚᱞᱮ ᱪᱚᱞᱚ ᱧᱮᱞ ᱠᱟᱛᱮ ᱛᱟᱦᱮᱱ ᱯᱮ᱾ ᱵᱟᱹᱭ ᱵᱟᱹᱭ ᱛᱮ ᱡᱚᱛᱚ ᱠᱟᱹᱢᱤ ᱯᱩᱨᱟᱹᱣ ᱦᱤᱡᱩᱜ ᱠᱟᱱᱟ᱾ ᱱᱟᱭᱠᱮ ᱚᱲᱟᱜ ᱨᱮ ᱡᱚᱛᱚ ᱠᱟᱨᱢᱟᱴᱤ ᱥᱤᱸᱫᱩᱨ ᱞᱟᱹᱜᱤᱫ ᱴᱩᱝᱠᱤ ᱞᱮ ᱫᱚᱦᱚ ᱦᱚᱴᱚ ᱞᱮᱫᱟᱞᱮ᱾ ᱛᱚ ᱚᱱᱟᱜᱮ ᱠᱩᱴᱞᱩ ᱛᱟᱹᱠᱤᱱ ᱫᱚ ᱥᱤᱸᱫᱩᱨ ᱠᱟᱛᱮ ᱠᱤᱱ ᱟᱹᱜᱩ ᱟᱠᱟᱫᱟ ᱠᱤᱱ᱾ ᱟᱨ ᱦᱩᱭᱩᱜ ᱠᱟᱱᱟ ᱱᱤᱛᱚᱜ ᱦᱩᱲᱩ ᱵᱟᱦᱟ ᱥᱤᱫ ᱞᱮ ᱪᱟᱞᱟᱜ ᱞᱟᱹᱜᱤᱫ ᱞᱮ᱾ ᱟᱨ ᱚᱱᱟ ᱢᱟᱲᱟᱝ ᱫᱚ ᱦᱩᱭᱩᱜ ᱠᱟᱱᱟ, ᱠᱟᱨᱟᱢ ᱫᱟᱨᱮ ᱠᱷᱚᱱᱟᱜ ᱠᱟᱨᱟᱢ ᱰᱟᱹᱨ ᱢᱟᱜ ᱠᱟᱛᱮ ᱠᱟᱹᱴᱤᱡ ᱚᱲᱟᱜ ᱥᱩᱨ ᱨᱮᱞᱮ ᱵᱤᱫ ᱠᱟᱜᱼᱟ, ᱡᱟᱛᱮ ᱦᱟᱸᱜ ᱠᱟᱠᱩ ᱛᱟᱠᱚ ᱡᱚᱠᱷᱚᱱ ᱠᱟᱨᱟᱢ ᱰᱟᱹᱨ ᱠᱚ ᱟᱹᱜᱩᱭᱟ ᱠᱷᱩᱵ ᱮᱠᱴᱟ ᱯᱨᱚᱵᱞᱮᱢ ᱟᱞᱚ ᱦᱩᱭᱩᱜ ᱛᱟᱠᱚ ᱢᱟ᱾ ᱰᱤᱴᱮᱞᱥ ᱛᱤᱧ ᱞᱟᱹᱭ ᱟᱯᱮᱭᱟᱹᱧ, ᱧᱮᱞ ᱤᱫᱤ ᱯᱮ᱾ ᱚᱱᱟ ᱜᱟᱰᱟ ᱦᱚᱴᱚ ᱠᱟᱜᱼᱟ ᱵᱚᱱ ᱟᱨ ᱜᱩᱨᱤᱡ ᱠᱟᱜᱼᱟ ᱵᱚᱱ᱾ ᱦᱮᱸ, ᱜᱩᱨᱤᱡ ᱠᱟᱜᱼᱟ᱾ ᱩᱱᱟᱹᱜ ᱢᱟᱨᱟᱝ ᱫᱚ ᱵᱟᱝ, ᱢᱟᱱᱮ ᱱᱤᱝᱠᱟᱹ ᱛᱮ, ᱱᱤᱝᱠᱟᱹ ᱛᱮ ᱜᱩᱨᱤᱡ ᱟᱹᱪᱩᱨ ᱠᱟᱜ ᱦᱩᱭᱩᱜᱼᱟ᱾ ᱟᱫᱚ ᱟᱢ ᱫᱚ ᱜᱩᱨᱤᱡ ᱫᱚ ᱫᱚᱦᱚᱭ ᱢᱮ᱾ ᱤᱱᱟᱹᱜ ᱛᱮ ᱤᱧ ᱫᱚᱧ ᱪᱟᱞᱟᱣ ᱞᱮᱱ ᱜᱮ᱾ ᱫᱩ ᱪᱟᱞᱟᱣ ᱧᱚᱜ ᱢᱮ ᱫᱚ᱾ ᱦᱮᱸ, ᱚᱱᱟ ᱢᱟᱜ ᱵᱟᱲᱟᱭ ᱛᱮ ᱦᱤᱡᱩᱜᱼᱟ᱾ ᱛᱚ ᱱᱚᱜᱼᱚᱭ ᱱᱚᱰᱮ ᱟᱞᱮ ᱠᱟᱨᱟᱢ ᱫᱟᱨᱮ ᱨᱮ ᱟᱹᱜᱩᱭ ᱞᱟᱹᱜᱤᱫ ᱞᱮ᱾ ᱟᱥᱚᱞᱮ ᱪᱤᱠᱟᱹᱜᱼᱟ, ᱢᱟᱱᱮ ᱡᱩᱛᱟᱹ ᱢᱩᱛᱟᱹ, ᱡᱩᱛᱟᱹ ᱢᱩᱛᱟᱹ ᱵᱟᱹᱱᱩᱜ ᱛᱤᱧᱟᱹ᱾ ᱯᱨᱚᱛᱛᱮᱠ ᱵᱚᱪᱷᱚᱨ ᱦᱩᱭᱩᱜ ᱠᱟᱱᱟ, ᱢᱟᱱᱮ ᱠᱟᱠᱩ ᱛᱟᱠᱚ ᱱᱚᱰᱮ ᱠᱟᱨᱟᱢ ᱫᱟᱨᱮ ᱨᱮ ᱟᱹᱜᱩ ᱟᱠᱚᱣᱟᱞᱮ, ᱠᱟᱨᱚᱱ ᱢᱤᱫ, ᱢᱟᱱᱮ ᱪᱤᱠᱟᱹᱜᱼᱟ, ᱚᱠᱟ ᱡᱚᱠᱷᱚᱱ ᱠᱟᱠᱩ ᱛᱟᱠᱚ ᱫᱚ ᱠᱟᱨᱟᱢ ᱫᱚᱱ ᱠᱚ ᱪᱟᱞᱟᱜ ᱜᱮᱭᱟ ᱛᱚ, ᱟᱫᱚ ᱡᱩᱫᱤ ᱛᱮᱦᱮᱧ ᱵᱤᱫ ᱫᱤᱱ ᱨᱮ ᱦᱩᱭᱩᱜ ᱛᱟᱠᱚᱣᱟ, ᱛᱟᱦᱚᱞᱮ ᱨᱩᱣᱟᱹᱲ ᱛᱮᱫᱚ ᱫᱮᱨᱤᱜ ᱜᱮᱭᱟ ᱠᱚ᱾ ᱛᱚ ᱚᱱᱟ ᱦᱚᱛᱮᱡ ᱛᱮ ᱪᱤᱠᱟᱹᱭᱟᱞᱮ ᱡᱮ, ᱦᱟᱸᱰᱮ ᱠᱟᱨᱟᱢ ᱫᱟᱨᱮ ᱠᱷᱚᱱᱟᱜ ᱠᱟᱨᱟᱢ ᱰᱟᱹᱨ ᱞᱮ ᱢᱟᱜ ᱟᱹᱜᱩᱭᱟ ᱟᱨ ᱱᱚᱰᱮ ᱞᱮ ᱵᱤᱫᱟ, ᱟᱨ ᱱᱚᱰᱮ ᱵᱤᱫ ᱠᱟᱛᱮ ᱱᱚᱰᱮ ᱠᱷᱚᱱᱟᱜ ᱜᱮᱠᱚ ᱢᱟᱜ ᱤᱫᱤᱭᱟᱠᱚ, ᱢᱟᱱᱮ ᱛᱟᱦᱚᱞᱮ ᱩᱱᱟᱹᱜ ᱧᱩᱛ ᱨᱮᱫᱚ ᱪᱟᱞᱟᱜ ᱵᱟᱝ ᱞᱟᱜᱟᱣ ᱠᱚᱣᱟ᱾ ᱛᱚ ᱚᱱᱟᱜᱮ ᱟᱫᱚ ᱠᱟᱠᱩ ᱛᱟᱠᱚ ᱦᱚᱸᱠᱚ ᱦᱮᱣᱟ ᱠᱟᱱᱟ, ᱢᱟᱱᱮ ᱩᱱᱠᱩ ᱦᱚᱸ ᱟᱥᱟ ᱨᱮᱠᱚ ᱛᱟᱦᱮᱱᱟᱠᱚ᱾ ᱦᱮᱸ᱾ ᱦᱮᱸ ᱛᱚ, ᱦᱮᱸ, ᱛᱩᱫ ᱫᱟᱹᱧ ᱱᱚᱣᱟ ᱠᱚ᱾ ᱫᱤᱭᱮ ᱯᱚᱨ ᱟᱫᱚ ᱚᱱᱟᱜᱮ ᱠᱟᱠᱩ ᱛᱟᱠᱚ ᱠᱚ ᱦᱮᱣᱟ ᱠᱟᱱᱟ, ᱛᱚ ᱟᱫᱚ ᱚᱱᱟᱜᱮ ᱯᱨᱚᱛᱛᱮᱠ ᱵᱟᱨ ᱜᱮ ᱱᱚᱝᱠᱟ ᱜᱮᱞᱮ ᱟᱹᱜᱩ ᱟᱠᱚᱣᱟᱞᱮ᱾ ᱟᱫᱚ ᱱᱤᱭᱟᱹ ᱵᱟᱨ ᱦᱚᱸ ᱟᱥᱟ ᱠᱟᱛᱮ ᱢᱮᱱᱟᱜ ᱠᱚᱣᱟ ᱦᱟᱸᱜ, ᱟᱹᱜᱩᱣᱟᱞᱮᱭᱟ ᱠᱚ ᱱᱚᱸᱰᱮ ᱜᱮ ᱥᱩᱨ ᱨᱮᱜᱮ᱾ ᱛᱚ ᱚᱱᱟ ᱦᱚᱛᱮᱡ ᱛᱮ ᱟᱫᱚ ᱱᱚᱸᱰᱮ ᱟᱹᱜᱩ᱾ ᱛᱚ ᱦᱚᱸᱜᱼᱚᱭ ᱚᱸᱰᱮ ᱫᱤᱫᱤ ᱚᱸᱰᱮ ᱠᱩᱠᱞᱩ ᱫᱚ ᱡᱚᱜ ᱮ ᱫᱷᱩᱨᱟᱹᱣ ᱠᱟᱱᱟᱭ᱾ ᱛᱚ ᱪᱚᱞᱚ᱾ ᱛᱚ ᱟᱫᱚ ᱵᱮᱯᱟᱨ ᱦᱩᱭᱩᱜ ᱠᱟᱱᱟ, ᱚᱠᱟ ᱚᱠᱟ ᱥᱮᱨᱢᱟ ᱫᱚ ᱛᱮᱦᱮᱧ ᱫᱤᱱ ᱦᱚᱸ ᱠᱟᱨᱟᱢ ᱫᱚᱱ ᱠᱚ ᱪᱟᱞᱟᱣ ᱠᱚᱜ ᱛᱟᱞᱮᱭᱟ, ᱦᱮᱸ ᱥᱮ? ᱠᱟᱨᱟᱢ ᱫᱟᱨᱮ ᱴᱷᱮᱱ ᱠᱟᱨᱟᱢ ᱰᱟᱹᱨ ᱢᱟᱜ᱾ ᱟᱨ ᱱᱚᱜᱼᱚᱭ ᱧᱮᱞ ᱯᱮ, ᱚᱱᱛᱮ ᱯᱩᱨᱟᱹ ᱦᱟᱹᱲᱩ ᱞᱮᱠᱟ ᱫᱮᱡᱚᱜ ᱠᱟᱱᱟᱭ ᱩᱱᱤ ᱵᱷᱟᱭ᱾ ᱱᱚᱜᱼᱚᱭ ᱛᱚᱞᱟ ᱠᱟᱨᱟᱢ ᱫᱟᱨᱮ, ᱚᱱᱴᱟᱜ, ᱦᱚᱸᱜᱼᱚᱭ, ᱦᱚᱸᱜᱼᱚᱭ, ᱦᱚᱸᱜᱼᱚᱭ᱾ ᱚᱱᱴᱟᱜ ᱠᱟᱱᱟ, ᱦᱚᱸᱜᱼᱚᱭ, ᱦᱚᱸᱜᱼᱚᱭ, ᱱᱚᱣᱟᱴᱟᱜ ᱠᱟᱱᱟ ᱠᱟᱨᱟᱢ ᱫᱟᱨᱮ, ᱦᱮᱸ᱾ ᱛᱚ ᱵᱟᱹᱭ ᱵᱟᱹᱭ ᱛᱮ ᱵᱟᱹᱵᱩ᱾ ᱩᱱᱤ ᱛᱚᱨᱟ ᱫᱮᱡ ᱮᱱᱟ ᱵᱟᱵᱟ ᱟᱨᱚ ᱛᱤᱱᱟᱹᱜ ᱪᱮᱛᱟᱱ᱾ ᱠᱟᱨᱟᱢ ᱫᱟᱨᱮ ᱡᱩᱫᱤ ᱵᱟᱭ ᱧᱮᱞ ᱠᱟᱫᱟ ᱵᱮᱪᱟᱨᱟ᱾ ᱚᱠᱚᱭ ᱦᱚᱸ ᱵᱟᱠᱚ ᱧᱮᱞ ᱠᱟᱫᱟ, ᱵᱩᱡᱽ? ᱚᱱᱠᱟ ᱤᱧ ᱮᱠᱞᱟ ᱟᱞᱚᱢ ᱫᱳᱥᱤᱧᱟ᱾ ᱮᱭ, ᱵᱤᱥᱱᱩ, ᱠᱟᱨᱟᱢ ᱫᱟᱨᱮ ᱞᱟᱦᱟᱛᱮᱢ ᱧᱮᱞ ᱠᱟᱫ ᱛᱟᱦᱮᱸᱫ? ᱯᱷᱟᱥᱴ ᱵᱟᱨ᱾ ᱢᱟᱱᱮ ᱯᱷᱟᱥᱴ ᱵᱟᱨᱮᱢ ᱧᱮᱞ ᱠᱟᱫᱟ ᱥᱮᱢ ᱧᱮᱞ ᱫᱟ? ᱧᱮᱞ ᱫᱟᱹᱧ᱾ ᱟᱪᱪᱷᱟ, ᱥᱚᱧᱡᱚᱭ? ᱤᱧ ᱫᱚ ᱧᱮᱞ ᱠᱟᱫ ᱛᱟᱦᱮᱱ ᱜᱮᱭᱟ᱾ ᱦᱮᱸ ᱥᱮ? ᱩᱱᱠᱩ ᱫᱚ ᱵᱤᱨ ᱫᱤᱥᱚᱢ ᱦᱚᱲ ᱫᱚᱠᱚ ᱧᱮᱞ ᱜᱮᱭᱟ᱾